ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱵᱚ ᱥᱟᱶᱛᱮ ᱞᱟᱭᱤᱵᱷ ᱡᱚᱲᱟᱣ ᱢᱮᱱᱟᱭᱟ ᱢᱟᱱᱚᱛᱟᱱ ᱨᱤᱫᱤᱞᱟᱞ ᱦᱮᱢᱵᱨᱚᱢ᱾ ᱟᱨ ᱩᱱᱤ ᱥᱟᱶ ᱠᱤᱪᱷᱩᱜᱟᱱ ᱟᱵᱚ ᱵᱚᱱ ᱜᱟᱞᱢᱟᱨᱟᱣᱟ, ᱡᱟᱦᱟᱸ ᱫᱚ ᱟᱠᱚ ᱟᱹᱛᱩ ᱨᱮᱭᱟᱜ ᱵᱮᱵᱚᱥᱛᱷᱟ ᱚᱠᱟ ᱞᱮᱠᱟ ᱠᱚ ᱪᱟᱞᱟᱣᱮᱫ ᱠᱟᱱᱟ ᱟᱨ ᱚᱠᱟ ᱞᱮᱠᱟ ᱠᱚ ᱢᱮᱱᱮᱡᱮᱫ ᱠᱟᱱᱟ, ᱥᱮ ᱟᱠᱚ ᱡᱟᱦᱟᱸ ᱫᱚ ᱢᱩᱨᱛᱤ ᱯᱩᱡᱟᱹ, ᱡᱟᱦᱟᱸ ᱱᱤᱛᱚᱜ ᱦᱚᱞᱟ ᱠᱷᱚᱱ ᱥᱚᱨᱚᱥᱚᱛᱤ ᱯᱩᱡᱟᱹ ᱪᱟᱞᱟᱜ ᱠᱟᱱᱟ, ᱱᱚᱣᱟ ᱠᱚᱦᱚᱸ ᱟᱠᱚ ᱟᱹᱛᱩ ᱨᱮ ᱵᱟᱝ ᱠᱚ ᱢᱟᱱᱟᱣᱮᱫ ᱠᱟᱱᱟ᱾ ᱛᱚ ᱱᱚᱣᱟ ᱞᱟᱹᱜᱤᱫ ᱜᱮ ᱠᱤᱪᱷᱩ ᱫᱚ ᱜᱟᱱ ᱵᱚᱱ ᱜᱟᱞᱢᱟᱨᱟᱣᱟ᱾ ᱛᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱨᱤᱫᱤᱞᱟᱞ ᱦᱮᱢᱵᱨᱚᱢ ᱜᱚᱢᱠᱮ, ᱟᱹᱰᱤ ᱟᱹᱰᱤ ᱥᱟᱨᱦᱟᱣ᱾ ᱟᱵᱮᱱ ᱴᱷᱮᱱ ᱠᱤᱪᱷᱩ ᱜᱟᱱ ᱠᱩᱠᱞᱤ ᱞᱤᱧ ᱫᱚᱦᱚᱭᱟ᱾ ᱡᱟᱦᱟᱸ ᱫᱚ ᱱᱚᱜᱼᱚᱭ ᱦᱚᱞᱟ ᱠᱷᱚᱱ ᱥᱚᱨᱚᱥᱚᱛᱤ ᱠᱚ ᱯᱩᱡᱟᱹᱭᱮ ᱠᱟᱱᱟ ᱵᱟᱵᱲᱮ ᱦᱚᱛᱮᱛᱮ᱾ ᱟᱨ ᱱᱚᱣᱟ ᱨᱮ ᱡᱟᱦᱟᱸ ᱫᱚ ᱟᱹᱰᱤᱜᱟᱱ ᱟᱵᱚ ᱟᱹᱫᱤᱵᱟᱹᱥᱤ ᱠᱚᱦᱚᱸ ᱟᱛᱳ ᱟᱛᱳ ᱨᱮᱠᱚ ᱟᱹᱜᱩ ᱟᱠᱟᱫ ᱠᱚᱣᱟ ᱟᱨ ᱱᱚᱣᱟ ᱨᱮ ᱵᱟᱵᱲᱮ ᱦᱚᱛᱮᱛᱮ ᱱᱚᱣᱟ ᱠᱚ ᱯᱩᱡᱟᱹᱭᱮᱫ ᱠᱟᱱᱟ ᱠᱚ ᱟᱨ ᱟᱹᱰᱤ ᱟᱸᱴ ᱠᱚ ᱢᱟᱱᱟᱣᱮᱫ ᱠᱟᱱᱟ, ᱡᱚᱥᱚᱱ ᱠᱚ ᱢᱟᱱᱟᱣᱮᱫ ᱠᱟᱱᱟ ᱮᱠᱫᱚᱢ᱾ ᱟᱫᱚ ᱱᱚᱣᱟ ᱜᱮ ᱟᱵᱮᱱ ᱪᱮᱫ ᱵᱮᱱ ᱢᱮᱱ ᱠᱮᱭᱟ ᱱᱚᱣᱟ ᱵᱟᱠᱷᱨᱟ ᱛᱮ? ᱧᱮᱞ ᱵᱮᱱ, ᱱᱚᱣᱟ ᱡᱟᱦᱟᱸ ᱥᱚᱨᱚᱥᱚᱛᱤ ᱯᱩᱡᱟᱹ ᱠᱟᱱᱟ, ᱱᱚᱣᱟ ᱫᱚ ᱟᱵᱚ ᱟᱹᱫᱤᱵᱟᱹᱥᱤ ᱞᱟᱹᱜᱤᱫ ᱫᱚ ᱵᱟᱝ ᱠᱟᱱᱟ᱾ ᱱᱚᱣᱟ ᱫᱚ ᱦᱤᱱᱫᱩ ᱫᱷᱚᱨᱚᱢ ᱠᱚᱣᱟᱜ ᱠᱟᱱᱟ᱾ ᱢᱮᱱᱠᱷᱟᱱ ᱟᱭᱢᱟ ᱦᱚᱲ ᱠᱚ ᱢᱮᱱᱫᱟ, ᱯᱟᱲᱦᱟᱜ ᱠᱟᱱᱟ ᱠᱚ, ᱚᱞ ᱯᱟᱲᱦᱟᱜ ᱠᱟᱱᱟ ᱜᱤᱫᱽᱨᱟᱹ ᱠᱚ, ᱢᱮᱱᱠᱷᱟᱱ ᱮᱴᱟᱜ ᱥᱚᱢᱟᱡᱽ ᱨᱮᱱ ᱦᱚᱸᱛᱚ ᱠᱚ ᱚᱞ ᱯᱟᱲᱦᱟᱜ ᱠᱟᱱᱟ᱾ ᱡᱮᱢᱚᱱ ᱢᱩᱥᱚᱞᱢᱟᱱ, ᱤᱥᱟᱭ, ᱪᱤᱞᱤ ᱠᱚᱠᱚ ᱦᱩᱭᱱᱟ, ᱩᱱᱠᱩ ᱫᱚ ᱚᱞ ᱯᱟᱲᱦᱟᱜ ᱜᱮᱭᱟ ᱠᱚ, ᱢᱮᱱᱠᱷᱟᱱ ᱥᱚᱨᱚᱥᱚᱛᱤ ᱫᱚ ᱵᱟᱠᱚ ᱵᱚᱸᱜᱟ ᱵᱩᱨᱩ ᱠᱚᱣᱟ ᱥᱮ ᱵᱟᱠᱚ ᱯᱩᱡᱟᱹ ᱠᱚᱣᱟ᱾ ᱩᱱᱠᱩ ᱫᱚ, ᱩᱱᱠᱩ ᱠᱚ ᱵᱟᱲᱟᱭᱟ ᱟᱵᱚᱣᱟᱜ ᱵᱟᱝ ᱠᱟᱱᱟ, ᱚᱱᱟᱛᱮ ᱩᱱᱠᱩ ᱫᱚ ᱵᱟᱠᱚ ᱯᱩᱡᱟᱹᱭᱟ᱾ ᱢᱮᱱᱠᱷᱟᱱ ᱟᱵᱚᱨᱮᱱ ᱦᱚᱲ ᱱᱤᱛᱚᱜ ᱦᱚᱸ ᱟᱹᱫᱤᱵᱟᱹᱥᱤ ᱵᱟᱠᱚ ᱵᱩᱡᱷᱟᱹᱣ ᱫᱟᱲᱮᱭᱟᱜ ᱠᱟᱱᱟ ᱟᱵᱚᱨᱮᱱ ᱵᱚᱸᱜᱟ ᱵᱩᱨᱩ ᱫᱚ ᱚᱠᱚᱭ ᱠᱟᱱᱟ ᱠᱚ ᱟᱨ ᱵᱚᱸᱜᱟ ᱵᱩᱨᱩ ᱫᱚ ᱚᱠᱚᱭ ᱠᱚ ᱢᱟᱱᱟᱣ ᱦᱩᱭᱩᱜᱼᱟ᱾ ᱱᱚᱣᱟ ᱦᱚᱸᱛᱚ ᱱᱤᱛᱚᱜ ᱵᱟᱠᱚ ᱵᱩᱡᱽ ᱫᱟᱲᱮᱭᱟᱜ ᱠᱟᱱᱟ᱾ ᱟᱫᱚ ᱥᱟᱸᱜᱮ ᱟᱹᱫᱤᱵᱟᱹᱥᱤ, ᱥᱟᱸᱜᱮ ᱢᱟᱹᱡᱷᱤ ᱯᱟᱨᱟᱱᱤᱠ ᱛᱟᱦᱮᱱ ᱛᱩᱞᱩᱡ ᱦᱚᱸ ᱱᱩᱠᱩ ᱢᱩᱨᱛᱤ ᱯᱩᱡᱟᱹ ᱨᱮᱠᱚ ᱪᱷᱩᱴᱟᱹᱣ ᱠᱟᱱᱟ, ᱥᱮᱞᱮᱫ ᱠᱚᱜ ᱠᱟᱱᱟ, ᱡᱚᱲᱟᱣ ᱠᱚᱜ ᱠᱟᱱᱟ ᱠᱚ᱾ ᱱᱚᱣᱟ ᱫᱚ ᱟᱹᱰᱤ ᱜᱟᱞᱟᱛ ᱦᱩᱭᱩᱜ ᱠᱟᱱᱟ ᱟᱵᱚ ᱟᱹᱫᱤᱵᱟᱹᱥᱤ ᱥᱟᱶᱛᱟ ᱛᱟᱞᱟᱨᱮ᱾ ᱦᱮᱸ, ᱱᱚᱣᱟ ᱢᱟ ᱟᱵᱚ ᱵᱚᱱ ᱵᱟᱲᱟᱭᱮᱫ ᱠᱟᱱᱟ ᱡᱮ ᱱᱚᱣᱟ ᱟᱹᱰᱤ ᱵᱟᱝ ᱴᱷᱤᱠ ᱦᱩᱭᱩᱜ ᱠᱟᱱᱟ᱾ ᱟᱫᱚ ᱡᱟᱦᱟᱸ ᱱᱚᱣᱟ ᱟᱛᱳ ᱨᱮ ᱦᱩᱭᱩᱜ ᱠᱟᱱᱟ, ᱥᱚᱨᱚᱥᱚᱛᱤ ᱠᱚ ᱯᱩᱡᱟᱹᱭᱮᱫ ᱠᱟᱱᱟ ᱠᱚ, ᱵᱟᱵᱲᱮ ᱦᱚᱛᱮ ᱛᱮᱠᱚ ᱯᱩᱡᱟᱹ ᱦᱚᱪᱚᱭᱮᱫ ᱠᱟᱱᱟ, ᱛᱚ ᱱᱚᱣᱟ ᱫᱚ ᱢᱟᱨᱟᱝ ᱫᱳᱥ ᱫᱚ ᱚᱠᱚᱭᱟᱜ ᱵᱮᱱ ᱢᱮᱱ ᱠᱮᱭᱟ? ᱢᱟᱨᱟᱝ ᱫᱳᱥ ᱢᱮᱱ ᱞᱮᱠᱷᱟᱱ ᱫᱚ ᱮᱱᱛᱮᱫ ᱱᱤᱛᱚᱜ ᱫᱚ ᱥᱟᱸᱜᱮ ᱚᱞ ᱯᱟᱲᱦᱟᱣ ᱜᱤᱫᱽᱨᱟᱹ ᱠᱚᱣᱟᱜ ᱦᱚᱸ ᱟᱨ ᱟᱛᱳ ᱨᱮᱱ ᱢᱟᱹᱡᱷᱤ ᱱᱟᱭᱠᱮ ᱠᱚᱦᱚᱸ ᱵᱟᱠᱚ ᱢᱟᱱᱟᱣ ᱵᱟᱛᱟᱣᱮᱫ ᱠᱚᱣᱟ ᱡᱮ ᱟᱞᱚᱯᱮ ᱵᱚᱸᱜᱟ ᱵᱩᱨᱩᱭᱟ, ᱱᱚᱣᱟ ᱫᱚ ᱟᱵᱚᱣᱟᱜ ᱵᱟᱝ ᱠᱟᱱᱟ᱾ ᱢᱮᱱᱠᱷᱟᱱ ᱢᱟᱹᱡᱷᱤ ᱱᱟᱭᱠᱮ ᱟᱵᱚᱨᱮᱱ 16 ᱟᱱᱟ ᱨᱟᱭᱚᱛ ᱠᱚᱦᱚᱸ ᱱᱚᱣᱟ ᱨᱮ ᱫᱟᱵᱟᱣ ᱵᱟᱠᱚ ᱮᱢᱟ ᱠᱚ ᱠᱟᱱᱟ ᱡᱮ ᱱᱚᱣᱟ ᱫᱚ ᱟᱵᱚᱣᱟᱜ ᱵᱟᱝ ᱠᱟᱱᱟ ᱢᱮᱱᱛᱮ ᱟᱞᱚᱯᱮ ᱯᱩᱡᱟᱹ ᱦᱚᱪᱚᱭᱟ᱾ ᱟᱞᱚᱯᱮ ᱯᱩᱡᱟᱹ ᱦᱚᱪᱚᱭᱟ᱾ ᱟᱹᱰᱤ ᱟᱹᱰᱤ᱾ ᱟᱪᱪᱷᱟ, ᱡᱟᱦᱟᱸ ᱟᱯᱮ ᱚᱸᱰᱮ ᱟᱛᱳ ᱨᱮᱫᱚ ᱡᱟᱦᱟᱸ ᱥᱚᱨᱚᱥᱚᱛᱤ ᱯᱮ ᱥᱠᱩᱞ ᱠᱚᱨᱮ ᱯᱮ ᱵᱚᱸᱜᱟ ᱯᱩᱡᱟᱹ ᱦᱚᱪᱚ ᱠᱚᱜᱮᱭᱟ? ᱵᱟᱝ, ᱟᱞᱮ ᱥᱠᱩᱞ ᱨᱮᱫᱚ ᱱᱤᱛ ᱦᱟᱹᱵᱤᱡ ᱛᱮᱫᱚ ᱵᱟᱞᱮ ᱯᱩᱡᱟᱹ ᱦᱚᱪᱚ ᱠᱚᱣᱟ, ᱢᱟᱥᱴᱟᱨ ᱦᱚᱸ ᱥᱮ ᱜᱤᱫᱽᱨᱟᱹ ᱦᱚᱸ ᱵᱟᱝ᱾ ᱟᱨ ᱢᱩᱨᱛᱤ ᱯᱩᱡᱟᱹ ᱜᱮ ᱟᱞᱮ ᱫᱚ ᱱᱚᱰᱮ ᱵᱟᱞᱮ ᱦᱩᱭ ᱦᱚᱪᱚᱣᱟ, ᱥᱠᱩᱞ ᱠᱚᱨᱮ ᱦᱚᱸ, ᱟᱹᱛᱩ ᱨᱮᱦᱚᱸ ᱵᱟᱝ, ᱥᱠᱩᱞ ᱨᱮᱦᱚᱸ ᱵᱟᱝ᱾ ᱡᱮᱞᱮᱠᱟ ᱟᱞᱮ ᱨᱮᱱ ᱢᱟᱹᱡᱷᱤ ᱦᱟᱲᱟᱢ ᱢᱟᱱᱚᱛᱟᱱ ᱫᱚᱞᱮᱥᱟ ᱢᱟᱨᱟᱱᱰᱤ ᱢᱮᱱ ᱠᱟᱜ ᱡᱮ ᱟᱵᱚᱣᱟᱜ ᱡᱚᱵᱠᱤ ᱱᱚᱣᱟ ᱢᱩᱨᱛᱤ ᱯᱩᱡᱟᱹ ᱵᱟᱝ ᱠᱟᱱᱟ, ᱢᱮᱱᱠᱷᱟᱱ ᱥᱠᱩᱞ ᱨᱮᱦᱚᱸ ᱟᱵᱚᱣᱟᱜ ᱵᱟᱝ ᱦᱩᱭ ᱫᱚᱨᱠᱟᱨ ᱠᱟᱱᱟ᱾ ᱵᱟᱝ ᱦᱩᱭ ᱫᱚᱨᱠᱟᱨ ᱠᱟᱱᱟ᱾ ᱟᱫᱚ ᱚᱱᱟᱛᱮ ᱟᱞᱮ ᱫᱚ ᱱᱚᱜᱼᱚᱭ ᱱᱮᱥ ᱦᱚᱸ ᱟᱞᱮ 2016 ᱥᱟᱞ ᱠᱷᱚᱱ ᱞᱮ ᱮᱛᱚᱦᱚᱵ ᱟᱠᱟᱫ, ᱵᱚᱞᱮ ᱵᱚᱱᱫᱚ ᱟᱠᱟᱫ ᱞᱮ᱾ ᱟᱪᱪᱷᱟ, ᱟᱪᱪᱷᱟ᱾ ᱱᱤᱛ ᱫᱚ ᱚᱱᱟ ᱥᱚᱨᱚᱥᱚᱛᱤ ᱵᱚᱫᱚᱞ ᱛᱮ ᱵᱤᱫᱩ ᱪᱟᱸᱫᱟᱱ ᱵᱚᱸᱜᱟ ᱵᱩᱨᱩ ᱦᱩᱭᱩᱜ ᱛᱟᱞᱮᱭᱟ ᱱᱚᱰᱮ᱾ ᱟᱪᱪᱷᱟ, ᱥᱟᱸᱜᱮ ᱚᱞ ᱯᱟᱲᱦᱟᱣ ᱜᱤᱫᱽᱨᱟᱹ ᱚᱸᱰᱮ ᱜᱮ ᱵᱳᱭ ᱠᱚ, ᱠᱚᱞᱚᱢ ᱠᱚ, ᱠᱷᱟᱛᱟ ᱠᱚᱯᱤ ᱠᱚᱞᱚᱢ ᱠᱚ ᱤᱫᱤᱭᱟᱠᱚ᱾ ᱟᱪᱪᱷᱟ᱾ ᱥᱟᱶᱛᱮ ᱱᱟᱭᱠᱮ ᱦᱚᱛᱮ ᱛᱮᱜᱮ ᱵᱚᱸᱜᱟ ᱵᱩᱨᱩ ᱦᱩᱭᱩᱜ ᱛᱟᱞᱮᱭᱟ᱾ ᱟᱫᱚ ᱟᱹᱰᱤ ᱱᱟᱯᱟᱭ ᱦᱩᱭᱩᱜ ᱛᱟᱞᱮᱭᱟ, ᱡᱮᱢᱚᱱ ᱥᱚᱨᱚᱥᱚᱛᱤ ᱨᱮ ᱡᱟᱦᱟᱸ ᱠᱚᱨᱮ ᱮᱴᱟᱜ ᱮᱴᱟᱜ ᱟᱹᱛᱩ ᱨᱮᱦᱚᱸ ᱥᱠᱩᱞ ᱨᱮᱦᱚᱸ ᱠᱚ ᱟᱹᱜᱩᱭᱮᱫ ᱠᱟᱱᱟ ᱠᱚ᱾ ᱟᱫᱚ ᱰᱤᱡᱮ ᱠᱚᱠᱚ ᱵᱟᱡᱟᱣ ᱫᱟᱠᱚ, ᱦᱟᱺᱰᱤ ᱠᱚᱠᱚ ᱧᱩᱭ ᱫᱟᱠᱚ, ᱟᱵᱚᱣᱟᱜ ᱥᱚᱢᱟᱡᱽ ᱵᱟᱹᱲᱤᱡ ᱪᱟᱞᱟᱜ ᱠᱟᱱᱟ᱾ ᱦᱮᱸ᱾ ᱥᱮ ᱟᱵᱚᱨᱮᱱ ᱚᱞ ᱯᱟᱲᱦᱟᱣ ᱜᱤᱫᱽᱨᱟᱹ ᱠᱚ ᱧᱩᱭᱮᱫ ᱠᱟᱱ ᱜᱮᱭᱟ ᱠᱚ ᱚᱱᱟ ᱥᱟᱶᱛᱮ᱾ ᱦᱮᱸ, ᱱᱚᱣᱟ ᱢᱟ ᱵᱟᱝ ᱧᱩ ᱞᱮᱠᱷᱟᱡ ᱫᱚ ᱰᱤᱡᱮ ᱨᱮᱢᱟ ᱢᱚᱡᱽ ᱵᱟᱝ ᱵᱩᱡᱷᱟᱹᱜᱼᱟ ᱥᱮ᱾ ᱦᱮᱸ, ᱱᱚᱣᱟ ᱢᱟ ᱧᱮᱞᱚᱜ ᱠᱟᱱ ᱵᱟᱥᱟᱱ ᱦᱤᱞᱳᱜ ᱢᱟ ᱮᱠᱫᱚᱢ ᱯᱩᱨᱟᱹ ᱠᱚ ᱧᱩ ᱠᱟᱜ ᱠᱟᱱᱟ ᱮᱠᱫᱚᱢ᱾ ᱦᱮᱸ, ᱯᱩᱨᱟᱹ ᱨᱚᱝ ᱠᱚᱠᱚ, ᱡᱮᱢᱚᱱ ᱥᱚᱨᱚᱥᱚᱛᱤ ᱯᱩᱡᱟᱹ ᱵᱟᱥᱟᱱ ᱦᱤᱞᱳᱜ ᱫᱚ ᱟᱵᱤᱨ ᱠᱚ ᱡᱚᱢ ᱤᱭᱟᱹ ᱠᱚᱣᱟ, ᱢᱟᱱᱮ ᱠᱚ ᱡᱚᱫ ᱟᱠᱚ᱾ ᱦᱮᱸ, ᱟᱨ ᱟᱵᱚᱣᱟᱜ ᱥᱚᱢᱟᱡᱽ ᱨᱮᱢᱟ ᱧᱮᱞᱚᱜ ᱠᱟᱱᱟ ᱡᱮ ᱢᱤᱫ ᱴᱤᱠᱟᱹ ᱫᱷᱩᱲᱤ ᱜᱮ ᱡᱩᱫᱤᱢ ᱥᱤᱸᱫᱩᱨᱮᱭᱟ ᱰᱟᱺᱜᱩᱣᱟᱹ ᱠᱩᱲᱤ ᱜᱤᱫᱽᱨᱟᱹ, ᱚᱱᱟ ᱜᱮ ᱥᱤᱸᱫᱩᱨ ᱢᱮᱱᱛᱮ ᱞᱮᱠᱷᱟᱜᱼᱟ, ᱢᱮᱱᱠᱷᱟᱱ ᱚᱱᱟ ᱨᱚᱝ ᱰᱟᱜᱽᱰᱟᱜᱟ ᱠᱟᱹᱞᱤ ᱵᱚᱸᱜᱟ ᱞᱮᱠᱟ ᱠᱚ ᱜᱟᱥᱟᱣ ᱠᱟᱱᱟ᱾ ᱦᱮᱸ, ᱱᱚᱣᱟ ᱢᱟ ᱱᱚᱣᱟ ᱫᱚ ᱟᱹᱰᱤ ᱜᱟᱞᱟᱛ ᱦᱩᱭᱩᱜ ᱠᱟᱱᱟ ᱟᱵᱚ ᱛᱟᱞᱟᱨᱮ᱾ ᱟᱫᱚ ᱱᱚᱣᱟ ᱦᱚᱸ ᱟᱵᱚᱨᱮᱱ ᱥᱚᱢᱟᱡᱽ ᱢᱟᱱ ᱪᱟᱞᱟᱣ ᱵᱟᱛᱟᱣ ᱚᱠᱚᱭ ᱦᱚᱸ ᱵᱟᱠᱚ ᱵᱤᱪᱟᱹᱨᱮᱫ ᱠᱟᱱᱟ᱾ ᱦᱮᱸ, ᱢᱟᱱᱮ ᱱᱚᱣᱟ ᱫᱚ ᱢᱟᱹᱡᱷᱤ ᱯᱟᱨᱟᱱᱤᱠ ᱱᱚᱣᱟ ᱫᱚ ᱵᱤᱪᱟᱹᱨ ᱫᱚᱨᱠᱟᱨ ᱠᱟᱱ ᱛᱟᱠᱚᱣᱟ ᱡᱮ ᱵᱤᱪᱟᱹᱨ ᱫᱚᱨᱠᱟᱨ ᱠᱟᱱ ᱛᱟᱠᱚᱣᱟ᱾ ᱡᱚᱵᱠᱤ ᱱᱚᱣᱟ ᱟᱵᱚᱣᱟᱜ ᱵᱟᱝ ᱠᱟᱱᱟ, ᱟᱨ ᱟᱵᱚ ᱫᱚ ᱫᱷᱩᱲᱤ ᱦᱚᱸ ᱡᱩᱫᱤ ᱡᱟᱦᱟᱸᱭ ᱜᱟᱥᱟᱣ ᱵᱚᱱ ᱠᱷᱟᱡ ᱫᱚ ᱚᱱᱟ ᱫᱚ ᱥᱤᱸᱫᱩᱨ ᱢᱮᱱᱛᱮ ᱵᱚᱱ ᱢᱟᱱᱟᱣ ᱟᱹᱜᱩ ᱟᱠᱟᱫᱟ᱾ ᱦᱮᱸ᱾ ᱢᱟᱱᱟᱣ ᱟᱹᱜᱩ ᱟᱠᱟᱫᱟ᱾ ᱦᱳᱭ᱾ ᱢᱮᱱᱠᱷᱟᱱ ᱱᱚᱣᱟ ᱮᱠᱫᱚᱢ ᱟᱨᱟᱜ ᱨᱚᱝ ᱦᱟᱹᱵᱤᱡ ᱠᱚ ᱜᱟᱥᱟᱣ ᱟᱠᱚ ᱠᱟᱱᱟ᱾ ᱟᱨᱟᱜ ᱦᱟᱹᱨᱭᱟᱹᱲ ᱛᱤᱱᱟᱹᱜ ᱨᱚᱝ ᱢᱮᱱᱟᱜᱼᱟ, ᱥᱟᱱᱟᱢ ᱨᱚᱝ ᱠᱚ ᱜᱟᱥᱟᱣ ᱟᱠᱚ ᱠᱟᱱᱟ᱾ ᱟᱨ ᱱᱚᱣᱟ ᱠᱩᱲᱤ ᱜᱤᱫᱽᱨᱟᱹ, ᱰᱟᱺᱜᱩᱣᱟᱹ ᱠᱩᱲᱤ ᱠᱚ ᱥᱟᱱᱟᱢ ᱠᱚ ᱱᱚᱣᱟ ᱠᱚ ᱜᱟᱥᱟᱣ ᱠᱟᱱᱟ᱾ ᱱᱚᱣᱟ ᱧᱮᱞ ᱠᱟᱱᱟ ᱵᱷᱤᱰᱤᱭᱳ ᱢᱟᱫᱽᱫᱷᱚᱢ ᱛᱮ ᱟᱹᱰᱤ ᱜᱟᱱ᱾ ᱡᱮᱢᱚᱱ ᱟᱞᱮ ᱟᱹᱛᱩ ᱨᱮᱫᱚ ᱱᱤᱛ ᱦᱟᱹᱵᱤᱡ ᱛᱮᱫᱚ ᱵᱟᱞᱮ, ᱟᱫᱚ ᱱᱚᱣᱟ ᱫᱚ ᱟᱞᱮ ᱫᱚᱞᱮ ᱛᱚᱞ ᱜᱚᱴᱟ ᱩᱛᱟᱹᱨ ᱠᱟᱜᱼᱟ, ᱚᱞ ᱜᱚᱴᱟ ᱠᱟᱜᱼᱟ ᱡᱮᱢᱚᱱ, ᱟᱫᱚ ᱱᱚᱣᱟ ᱫᱚ ᱵᱟᱝ ᱦᱩᱭᱩᱜᱼᱟ ᱟᱞᱮ ᱟᱹᱛᱩ ᱨᱮᱫᱚ᱾ ᱟᱞᱮ ᱜᱷᱟᱴ ᱠᱚᱨᱮ ᱟᱹᱛᱩ ᱨᱮᱫᱚ ᱥᱚᱨᱚᱥᱚᱛᱤ ᱯᱩᱡᱟᱹ ᱜᱮ ᱵᱚᱱᱫ ᱩᱛᱟᱹᱨ ᱠᱟᱱᱟ ᱵᱚᱞᱮ᱾ ᱟᱫᱚ ᱛᱤᱱᱟᱹᱜ ᱡᱩᱜᱽ ᱪᱟᱞᱟᱣᱱᱟ, ᱮᱠᱷᱚᱱ ᱡᱩᱜᱽ ᱡᱩᱜᱽ ᱜᱮ ᱪᱟᱞᱟᱣᱱᱟ ᱱᱚᱣᱟ ᱫᱚ ᱟᱞᱮ ᱴᱷᱮᱡ ᱫᱚ᱾ ᱟᱨᱦᱚᱸ ᱥᱟᱶᱛᱮ ᱟᱞᱮ ᱫᱷᱟᱨᱮ ᱯᱟᱥᱮ ᱨᱮᱱ ᱦᱚᱸ ᱟᱭᱢᱟ ᱟᱹᱛᱩ ᱨᱮᱱ ᱠᱚ ᱵᱚᱱᱫᱚ ᱠᱮᱫᱟ ᱟᱞᱮ ᱠᱚᱣᱟᱜ ᱧᱮᱞ ᱧᱮᱞ ᱛᱮ, ᱩᱱᱠᱩ ᱠᱚ ᱞᱟᱹᱜᱤᱫ ᱦᱚᱸ ᱢᱟᱹᱡᱷᱤ ᱯᱟᱨᱟᱱᱤᱠ ᱥᱮ ᱥᱟᱶᱛᱟ ᱨᱮᱱ ᱩᱱᱠᱩ ᱦᱚᱲ ᱠᱚᱦᱚᱸ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱ᱾ ᱡᱮᱢᱚᱱ ᱟᱞᱮ ᱥᱩᱨ ᱟᱹᱛᱩ ᱠᱚᱨᱮᱱ ᱠᱚ ᱵᱚᱱᱫᱚ ᱠᱮᱫᱟ᱾ ᱟᱪᱪᱷᱟ, ᱧᱮᱞ ᱧᱮᱞ ᱛᱮ᱾ ᱩᱱᱠᱩ ᱠᱚᱦᱚᱸ ᱟᱹᱰᱤ ᱟᱹᱰᱤ ᱥᱟᱨᱦᱟᱣ, ᱟᱨᱦᱚᱸ ᱩᱱᱠᱩᱣᱟᱜ ᱧᱮᱞ ᱧᱮᱞ ᱛᱮᱜᱮ ᱟᱨᱦᱚᱸ ᱠᱚ ᱵᱚᱱᱫᱚ ᱤᱫᱤᱭᱟᱠᱚ᱾ ᱟᱫᱚ ᱩᱱᱠᱩ ᱠᱚᱦᱚᱸ ᱟᱞᱮ ᱴᱷᱮᱡ ᱠᱷᱚᱱ ᱡᱳᱜᱟᱡᱳᱜᱽ ᱠᱟᱛᱮ ᱵᱤᱫᱩ ᱪᱟᱸᱫᱳ ᱵᱚᱸᱜᱟ ᱵᱩᱨᱩ ᱨᱮᱭᱟᱜ ᱠᱚ ᱴᱟᱨᱜᱮᱴ ᱠᱟᱜᱼᱟ᱾ ᱴᱟᱨᱜᱮᱴ ᱠᱟᱫᱟ, ᱟᱹᱰᱤ ᱢᱚᱡᱽ᱾ ᱟᱨ ᱱᱚᱣᱟ ᱵᱤᱫᱩ ᱪᱟᱸᱫᱟᱱ ᱵᱚᱸᱜᱟ ᱵᱩᱨᱩ ᱫᱚ ᱦᱟᱸᱜ ᱛᱤᱥ ᱠᱟᱱᱟ ᱥᱮ ᱦᱩᱭᱱᱟ? ᱟᱹᱣᱨᱤᱭᱟᱜᱼᱟ, ᱱᱚᱣᱟ ᱫᱚ ᱦᱟᱸᱜ ᱱᱤᱭᱟᱹ ᱠᱩᱱᱟᱹᱢᱤ ᱨᱮᱜᱮ ᱦᱟᱸᱜ᱾ ᱟᱪᱪᱷᱟ, ᱟᱪᱪᱷᱟ᱾ ᱚ, ᱯᱷᱟᱹᱜᱩᱱ ᱠᱩᱱᱟᱹᱢᱤ ᱨᱮ, ᱴᱷᱤᱠ, ᱴᱷᱤᱠ, ᱟᱹᱰᱤ ᱟᱹᱰᱤ ᱥᱟᱨᱦᱟᱣ᱾ ᱟᱪᱪᱷᱟ, ᱡᱟᱦᱟᱸ ᱱᱚᱣᱟ ᱫᱚ 2016 ᱠᱷᱚᱱ ᱥᱚᱨᱚᱥᱚᱛᱤ ᱵᱚᱸᱜᱟ ᱯᱩᱡᱟᱹ ᱯᱮ ᱵᱚᱱᱫᱚ ᱟᱠᱟᱫᱟ, ᱛᱚ ᱢᱮᱱᱠᱷᱟᱱ ᱱᱚᱣᱟ ᱠᱷᱚᱱ ᱞᱟᱦᱟ ᱢᱟ ᱦᱟᱸᱜ ᱯᱮ ᱥᱠᱩᱞ ᱠᱚᱨᱮ ᱦᱚᱸ ᱦᱩᱭᱩᱜ ᱠᱟᱱ ᱛᱟᱦᱮᱸ ᱜᱮᱭᱟ, ᱢᱮᱱᱠᱷᱟᱱ ᱱᱚᱣᱟ ᱫᱚ ᱚᱠᱟ ᱞᱮᱠᱟᱛᱮ ᱯᱮ ᱵᱟᱰᱟᱭ ᱠᱮᱜᱼᱟ ᱡᱮ ᱱᱚᱣᱟ ᱫᱚ ᱟᱵᱚᱣᱟᱜ ᱵᱟᱝ ᱠᱟᱱᱟ ᱢᱮᱱᱛᱮ, ᱥᱮ ᱚᱠᱚᱭ ᱞᱟᱹᱭᱟᱫ ᱯᱮᱭᱟ? ᱞᱟᱹᱭ ᱢᱟᱛᱚ ᱮᱢᱚᱱ ᱠᱤᱪᱷᱩ ᱫᱚ, ᱟᱞᱮᱭᱟᱜ ᱫᱚ ᱢᱤᱫᱴᱮᱡ ᱯᱨᱳᱜᱨᱟᱢ ᱛᱟᱦᱮᱸ ᱠᱟᱱᱟ, ᱥᱟᱨᱱᱟ ᱫᱷᱚᱨᱚᱢ ᱥᱚᱢᱢᱮᱞᱚᱱ᱾ ᱦᱮᱸ, ᱦᱮᱸ, ᱦᱮᱸ᱾ ᱟᱫᱚ ᱚᱱᱟ ᱨᱮᱜᱮ ᱜᱟᱞᱚᱪ ᱜᱚᱴᱟ ᱞᱮᱱᱟ ᱡᱮ ᱟᱵᱚᱣᱟᱜ ᱫᱚ ᱢᱩᱨᱛᱤ ᱯᱩᱡᱟᱹ ᱫᱚ ᱵᱟᱹᱱᱩᱜᱼᱟ᱾ ᱟᱪᱪᱷᱟ᱾ ᱟᱨ ᱵᱟᱲᱟᱭ ᱢᱟᱛᱚ ᱮᱱᱟᱱ ᱥᱮᱫᱟᱭ ᱠᱷᱚᱱ ᱜᱮ ᱵᱟᱲᱟᱭ ᱢᱮᱱᱟᱜᱼᱟ ᱡᱮ ᱟᱵᱚ ᱨᱮᱱ ᱫᱚ ᱢᱩᱨᱛᱤ ᱵᱚᱸᱜᱟ ᱵᱩᱨᱩ ᱫᱚ ᱵᱟᱹᱱᱩᱜ ᱠᱚᱣᱟ᱾ ᱵᱟᱝ ᱠᱟᱱᱟ ᱠᱚ᱾ ᱟᱫᱚ ᱱᱚᱣᱟ ᱜᱮ ᱚᱠᱟ ᱞᱮᱠᱟ ᱵᱚᱸᱜᱟ ᱵᱩᱨᱩ ᱨᱮ ᱵᱷᱟᱭᱨᱟᱥ ᱵᱚᱞᱚᱭᱮᱱᱟ ᱢᱤᱫᱴᱮᱡ, ᱡᱮ ᱢᱩᱨᱛᱤ ᱡᱟᱦᱮᱨ ᱛᱷᱟᱱ ᱢᱟᱹᱡᱷᱤ ᱛᱷᱟᱱ ᱛᱟᱦᱮᱱ ᱛᱩᱞᱩᱡ ᱱᱚᱛᱮ ᱟᱹᱛᱩ ᱥᱮᱫ ᱢᱩᱨᱛᱤ ᱵᱚᱸᱜᱟᱭ ᱵᱚᱞᱚᱜ ᱠᱟᱱᱟ, ᱱᱚᱣᱟ ᱜᱮ ᱟᱹᱰᱤ ᱟᱥᱪᱚᱨᱡᱚ᱾ ᱤᱧ ᱦᱚᱸ ᱛᱷᱚᱲᱟ ᱠᱟᱹᱴᱤᱡ ᱧᱚᱜ ᱜᱤᱧ ᱛᱟᱦᱮᱸ ᱠᱟᱱᱟ ᱛᱚᱠᱷᱚᱱ ᱫᱚ, ᱚᱞ ᱯᱟᱲᱦᱟᱣ ᱢᱟ ᱯᱟᱲᱦᱟᱜ ᱠᱟᱱ ᱛᱟᱦᱮᱸ ᱜᱮᱭᱟ᱾ ᱢᱮᱱᱠᱷᱟᱱ ᱩᱱᱟᱹᱜ ᱫᱷᱮᱭᱟᱱ ᱵᱟᱝ ᱛᱟᱦᱮᱸ ᱠᱟᱱᱟ ᱡᱮ ᱱᱚᱣᱟ ᱫᱚ ᱠᱟᱱᱟ ᱥᱮ ᱵᱟᱝ ᱠᱟᱱᱟ᱾ ᱵᱟᱝ ᱟᱫᱚ ᱠᱟᱱᱟ᱾ ᱡᱚᱠᱷᱚᱱ ᱜᱮ ᱫᱷᱚᱨᱚᱢ ᱨᱮᱭᱟᱜ ᱠᱟᱛᱷᱟ ᱨᱚᱲ ᱮᱱᱟ ᱟᱞᱮ ᱜᱷᱟᱴ ᱯᱟᱨᱩᱞᱤᱭᱟᱹ ᱟᱹᱛᱩ ᱨᱮ, ᱛᱚᱠᱷᱚᱱ ᱠᱷᱚᱡ ᱜᱮ ᱚᱱᱟ ᱫᱚ ᱵᱟᱲᱟᱭ ᱧᱟᱢ ᱮᱱᱟ ᱡᱮ ᱟᱵᱚᱣᱟᱜ ᱫᱚ ᱱᱚᱣᱟ ᱫᱚ ᱵᱟᱝ ᱠᱟᱱᱟ᱾ ᱵᱟᱝ ᱠᱟᱱᱟ᱾ ᱮᱱ ᱦᱤᱞᱳᱜ ᱠᱷᱚᱱ ᱜᱮ ᱚᱱᱟ ᱫᱚᱞᱮ ᱥᱟᱦᱟ ᱜᱤᱰᱤ ᱠᱟᱫᱟ᱾ ᱟᱹᱰᱤ ᱟᱨ ᱡᱟᱦᱟᱸ ᱡᱟᱦᱟᱸ ᱠᱟᱱᱟ ᱵᱚᱞᱮ ᱵᱟᱹᱲᱤᱡᱚᱜ ᱠᱟᱱᱟ ᱥᱚᱢᱟᱡᱽ, ᱡᱮᱢᱚᱱ ᱰᱤᱡᱮ ᱵᱟᱯᱞᱟ ᱠᱚᱨᱮ, ᱚᱱᱟ ᱰᱤᱡᱮ ᱢᱟᱛᱚ ᱟᱞᱮ ᱟᱹᱛᱩ ᱨᱮ ᱵᱚᱱᱫ ᱜᱮᱭᱟ᱾ ᱟᱫᱚ ᱚᱱᱟ ᱠᱚᱦᱚᱸ ᱞᱮ ᱵᱚᱱᱫᱚ ᱠᱟᱜᱼᱟ ᱞᱮ᱾ ᱟᱨ ᱡᱚᱵᱠᱤ ᱵᱷᱟᱸᱰᱟᱱ ᱠᱚᱨᱮ ᱦᱚᱸ ᱧᱮᱞᱚᱜ ᱠᱟᱱᱟ, ᱟᱭᱢᱟ ᱫᱤᱱ ᱯᱚᱨ ᱯᱚᱨ ᱠᱚ ᱵᱷᱟᱸᱰᱟᱱ ᱠᱟᱛᱮ, ᱚᱱᱟ ᱠᱚᱦᱚᱸ ᱞᱮ 15 ᱫᱤᱱ ᱠᱮᱫᱟᱞᱮ ᱱᱮᱛᱟᱨ ᱫᱚ᱾ ᱟᱫᱚ ᱟᱹᱰᱤ ᱢᱚᱡᱽ ᱱᱤᱛᱚᱜ ᱫᱚ᱾ ᱟᱨᱚ ᱡᱟᱦᱟᱱᱟᱜ ᱠᱩᱞᱤ ᱨᱮᱭᱟᱜ ᱢᱮᱱᱟᱜ ᱠᱷᱟᱡ ᱫᱚ ᱠᱩᱞᱤ ᱞᱮ᱾ ᱦᱮᱸ, ᱱᱚᱣᱟ ᱜᱮ ᱟᱫᱚ, ᱫᱤᱥᱚᱢ ᱨᱮᱱ ᱦᱚᱲ ᱛᱮᱦᱮᱧ ᱠᱚ ᱢᱟᱱᱟᱣᱮᱫ ᱠᱟᱱᱟ ᱟᱹᱰᱤ ᱟᱸᱴ, ᱱᱩᱠᱩ ᱠᱚ ᱟᱵᱮᱱ ᱥᱮᱫ ᱠᱷᱚᱱ ᱪᱮᱫ ᱵᱮᱱ ᱢᱮᱱ ᱠᱮᱠᱚᱣᱟ? ᱫᱤᱥᱚᱢ ᱨᱮᱱ ᱦᱚᱲ ᱢᱟᱞᱤᱧ ᱢᱮᱱᱮᱫ ᱠᱟᱱ ᱜᱮ, ᱱᱚᱣᱟ ᱫᱚ ᱟᱹᱰᱤ ᱜᱟᱞᱟᱛ ᱠᱚ ᱠᱟᱹᱢᱤ ᱠᱟᱱᱟ ᱠᱚ, ᱡᱚᱵᱠᱤ ᱟᱵᱚᱣᱟᱜ ᱵᱟᱝ ᱠᱟᱱᱟ᱾ ᱚᱱᱟ ᱠᱟᱨᱚᱱ ᱛᱮ ᱟᱵᱚ ᱥᱟᱨᱱᱟ ᱠᱳᱰ, ᱫᱷᱚᱨᱚᱢ ᱠᱳᱰ ᱨᱮᱦᱚᱸ ᱵᱟᱠᱚ ᱜᱚᱲᱚᱜ ᱠᱟᱱᱟ, ᱠᱷᱟᱹᱞᱤ ᱠᱚ ᱜᱚᱲᱚᱜ ᱠᱟᱱᱟ ᱱᱚᱣᱟ ᱠᱚ ᱵᱚᱞ ᱮᱱᱮᱡ ᱪᱤᱠᱟᱹ ᱛᱮᱵᱚᱱ ᱦᱩᱭ ᱦᱚᱪᱚᱭᱟ᱾ ᱛᱤᱱᱟᱹᱜ ᱴᱩᱠᱩᱡ ᱵᱚᱱ ᱫᱟᱱᱟ, ᱛᱤᱱᱟᱹᱜ ᱵᱚᱱ ᱠᱷᱟᱹᱥᱤ ᱵᱚᱱ ᱡᱤᱞ ᱠᱚᱵᱚᱱ ᱫᱟᱱ ᱠᱚᱣᱟ, ᱤᱱᱟᱹᱜᱮ᱾ ᱟᱨ ᱥᱟᱨᱱᱟ ᱠᱳᱰ ᱱᱤᱛᱚᱜ ᱨᱮᱞᱤ ᱠᱚ, ᱢᱤᱪᱷᱤᱞ ᱠᱚ, ᱱᱚᱣᱟ ᱨᱮᱫᱚ ᱢᱤᱫᱴᱮᱱ ᱱᱟᱭᱠᱮ ᱢᱟᱹᱡᱷᱤ ᱯᱟᱨᱟᱱᱤᱠ ᱥᱟᱶᱛᱮ ᱟᱹᱛᱩ ᱨᱮᱱ ᱡᱩᱣᱟᱹᱱ ᱠᱚᱲᱟ ᱜᱤᱫᱽᱨᱟᱹ ᱠᱚᱦᱚᱸ ᱵᱟᱠᱚ ᱜᱚᱲᱚᱜ ᱠᱟᱱᱟ, ᱵᱚᱞ ᱮᱱᱮᱡ, ᱯᱟᱛᱟ, ᱢᱮᱞᱟ, ᱠᱷᱮᱞᱟ ᱱᱤᱭᱟᱹ ᱜᱮᱠᱚ ᱞᱟᱜᱟᱣ ᱯᱟᱲᱟᱣ ᱠᱟᱱᱟ᱾ ᱪᱮᱠᱟ ᱫᱷᱚᱨᱚᱢ ᱠᱳᱰ ᱵᱚᱱ ᱧᱟᱢᱟ, ᱱᱚᱣᱟ ᱨᱮᱭᱟᱜ ᱠᱳᱱᱳ ᱵᱤᱪᱟᱹᱨ ᱵᱟᱹᱱᱩᱜ ᱛᱟᱠᱚᱣᱟ ᱚᱠᱚᱭ ᱠᱚᱣᱟᱜ ᱦᱚᱸ᱾ ᱟᱫᱚ ᱱᱚᱣᱟ ᱯᱟᱦᱴᱟ ᱥᱮᱫ ᱠᱷᱚᱱ ᱦᱚᱸ ᱢᱟᱹᱡᱷᱤ ᱯᱟᱨᱟᱱᱤᱠ ᱦᱚᱸ ᱵᱟᱠᱚ ᱵᱤᱪᱟᱹᱨᱚᱜ ᱠᱟᱱᱟ, ᱥᱟᱶᱛᱮ ᱡᱩᱣᱟᱹᱱ ᱠᱚᱲᱟ ᱠᱚᱦᱚᱸ ᱮᱴᱟᱜ ᱰᱟᱦᱟᱨ ᱠᱚ ᱪᱟᱞᱟᱜ ᱠᱟᱱᱟ᱾ ᱱᱤᱛᱚᱜ ᱵᱚᱞ ᱮᱱᱮᱡ ᱥᱮᱫ ᱜᱮ ᱱᱤᱨᱵᱷᱚᱨ ᱠᱟᱛᱮ ᱦᱚᱲ ᱠᱚ ᱡᱟᱣᱨᱟᱜ ᱠᱟᱱᱟ᱾ ᱩᱱᱠᱩ ᱦᱚᱲ ᱜᱮ ᱡᱩᱫᱤ ᱨᱮᱞ ᱞᱟᱭᱤᱱ, ᱨᱳᱰ ᱞᱟᱭᱤᱱ ᱨᱮᱠᱚ ᱥᱩᱨ ᱞᱮᱱ ᱠᱷᱟᱡ ᱫᱚ ᱱᱤᱥᱪᱤᱛ ᱟᱵᱚᱣᱟᱜ ᱥᱟᱨᱱᱟ ᱠᱳᱰ ᱵᱚᱱ ᱧᱟᱢ ᱜᱮᱭᱟ, ᱢᱮᱱᱠᱷᱟᱱ ᱜᱟᱞᱟᱛ ᱰᱟᱦᱟᱨ ᱨᱮᱠᱚ ᱛᱟᱲᱟᱢ ᱮᱫᱟ ᱱᱤᱛ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱣᱟ ᱟᱵᱚᱣᱟᱜ ᱫᱚ ᱮᱱᱛᱮᱫ ᱟᱵᱚ ᱛᱮᱜᱮ ᱵᱟᱧᱪᱟᱣ ᱦᱩᱭᱩᱜ ᱛᱟᱵᱚᱱᱟ᱾ ᱚᱱᱟ ᱡᱟᱦᱟᱸ ᱫᱚ ᱜᱩᱨᱩ ᱜᱚᱢᱠᱮ ᱚᱞ ᱞᱮᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱟᱨ ᱟᱵᱚᱣᱟᱜ ᱚᱱᱟ ᱢᱟ ᱴᱷᱤᱠ ᱜᱮ, ᱟᱵᱚ ᱛᱮᱵᱚᱱ ᱵᱟᱧᱪᱟᱣᱟ᱾ ᱦᱮᱸ, ᱟᱨ ᱟᱭᱢᱟ ᱟᱭᱢᱟ ᱦᱚᱲ ᱠᱚ ᱢᱮᱱᱟ, ᱜᱤᱫᱽᱨᱟᱹ ᱠᱚ ᱚᱞ ᱯᱟᱲᱦᱟᱜ ᱠᱟᱱᱟ ᱠᱚ, ᱪᱮᱫᱟᱜ ᱵᱟᱝ ᱥᱚᱨᱚᱥᱚᱛᱤᱭᱟ? ᱚᱱᱟ ᱞᱟᱹᱜᱤᱫ, ᱢᱮᱱᱠᱷᱟᱱ ᱚᱱᱮᱞᱤᱧ ᱢᱮᱱ ᱠᱮᱫ ᱮᱱᱟ ᱨᱮᱜᱮ, ᱢᱩᱥᱚᱞᱢᱟᱱ ᱠᱚ, ᱤᱥᱟᱭ ᱠᱚ ᱡᱚᱛᱚ ᱠᱚ ᱯᱟᱲᱦᱟᱜ ᱠᱟᱱᱟ, ᱢᱮᱱᱠᱷᱟᱱ ᱩᱱᱠᱩ ᱫᱚ ᱵᱟᱠᱚ ᱯᱩᱡᱟᱹᱣ ᱠᱟᱱᱟ ᱱᱚᱣᱟ ᱥᱚᱨᱚᱥᱚᱛᱤ ᱫᱚ᱾ ᱟᱨ ᱪᱮᱫ ᱞᱮᱠᱟ ᱱᱚᱜᱼᱚᱭ ᱟᱵᱚᱨᱮᱱ ᱟᱹᱫᱤᱵᱟᱹᱥᱤ ᱫᱤᱠᱩ ᱥᱟᱛᱮ ᱢᱤᱫ ᱥᱚᱢᱯᱚᱨᱠ ᱠᱚ ᱫᱚᱦᱚᱭᱮᱫᱟ, ᱡᱮᱢᱚᱱ ᱡᱟᱦᱟᱸᱭ ᱫᱚᱭ ᱢᱮᱱᱟ ᱠᱟᱠᱟ, ᱠᱟᱠᱤ, ᱢᱟᱢᱟ, ᱢᱟᱢᱤ, ᱱᱚᱝᱠᱟ ᱦᱚᱸ ᱥᱚᱢᱯᱚᱨᱠ ᱠᱚ ᱢᱮᱛᱟ ᱠᱚ ᱠᱟᱱᱟ ᱫᱤᱠᱩ, ᱢᱟᱱᱮ ᱩᱱᱠᱩ ᱡᱟᱦᱟᱸᱭ ᱠᱚ ᱢᱮᱛᱟ ᱠᱚ ᱠᱟᱱᱟ ᱪᱷᱟᱹᱛᱤᱠ ᱡᱟᱹᱛ, ᱡᱟᱦᱟᱸᱭ ᱠᱚ ᱢᱮᱛᱟ ᱠᱚ ᱠᱟᱱᱟ᱾ ᱟᱫᱚ ᱪᱷᱟᱹᱛᱤᱠ ᱡᱟᱹᱛ ᱡᱚᱵᱠᱤ ᱟᱢ ᱠᱟᱠᱟ, ᱠᱟᱠᱤ, ᱢᱟᱢᱟ, ᱢᱟᱢᱤ, ᱱᱚᱣᱟ ᱢᱟᱛᱚ ᱟᱵᱚᱣᱟᱜ ᱥᱟᱶᱛᱟ ᱥᱚᱢᱟᱡᱽ ᱨᱮᱦᱚᱸ ᱢᱮᱱᱟᱜᱼᱟ, ᱟᱵᱚ ᱦᱚᱲ ᱥᱚᱢᱟᱡᱽ ᱨᱮᱦᱚᱸ ᱢᱮᱱᱟᱜᱼᱟ᱾ ᱡᱮ ᱢᱟᱢᱟ ᱠᱟᱱᱟᱭ, ᱢᱟᱢᱤ ᱠᱟᱱᱟᱭ, ᱠᱟᱠᱤ ᱠᱟᱱᱟᱭ, ᱠᱟᱠᱟ ᱠᱟᱱᱟᱭ, ᱟᱨ ᱪᱷᱟᱹᱛᱤᱠ ᱡᱟᱹᱛ ᱦᱚᱸ ᱢᱮᱛᱟᱭ ᱠᱟᱱᱟ ᱚᱱᱟᱜᱮ, ᱢᱮᱱᱠᱷᱟᱱ ᱚᱠᱚᱨ ᱩᱱᱠᱩ ᱥᱟᱛᱮ ᱵᱟᱯᱞᱟ ᱱᱤᱭᱟᱹ ᱫᱚ ᱵᱟᱝ ᱦᱩᱭᱩᱜ ᱠᱟᱱᱟ ᱟᱵᱚ ᱥᱟᱱᱛᱟᱲ ᱥᱟᱛᱮ ᱫᱚ, ᱫᱤᱠᱩ ᱠᱚᱣᱟᱜ ᱫᱚ, ᱪᱷᱟᱹᱛᱤᱠ ᱥᱟᱛᱮ ᱫᱚ᱾ ᱟᱫᱚ ᱪᱮᱫᱟᱜ ᱵᱟᱠᱚ ᱵᱟᱯᱞᱟᱜ ᱠᱟᱱᱟ? ᱡᱚᱵᱠᱤ ᱱᱚᱣᱟ ᱫᱚᱭ ᱢᱮᱱᱫᱟ, ᱤᱧ ᱫᱚ ᱵᱟᱝᱞᱟ ᱛᱮᱧ ᱯᱟᱲᱦᱟᱜ ᱠᱟᱱᱟ, ᱥᱚᱨᱚᱥᱚᱛᱤᱧ ᱢᱟᱱᱟᱣᱮᱭᱟ, ᱚᱱᱟ ᱛᱮᱦᱚᱸ ᱛᱚ ᱟᱢ ᱠᱟᱠᱟ ᱠᱟᱠᱤ ᱢᱟᱱᱟᱣ ᱫᱮ ᱠᱟᱱᱟ, ᱛᱟᱦᱞᱮ ᱩᱱᱤ ᱥᱟᱛᱮ ᱪᱮᱫᱟᱜ ᱵᱟᱢ ᱵᱟᱯᱞᱟᱜ ᱠᱟᱱᱟ? ᱪᱮᱫᱟᱜ ᱵᱟᱢ ᱵᱟᱯᱞᱟᱜ ᱠᱟᱱᱟ? ᱦᱮᱸ, ᱱᱚᱣᱟ ᱜᱮ ᱟᱹᱞᱤᱧ ᱫᱚ ᱟᱹᱰᱤ ᱤᱢᱯᱚᱨᱴᱮᱱᱴ ᱠᱟᱛᱷᱟ ᱞᱤᱧ ᱵᱩᱡᱷᱟᱹᱣᱮᱫ ᱠᱟᱱᱟ᱾ ᱴᱷᱤᱠ, ᱴᱷᱤᱠ᱾ ᱚᱱᱟᱜᱮ ᱡᱟᱦᱟᱸ ᱫᱚ ᱚᱱᱟ ᱮᱱᱟᱱ ᱨᱮᱞᱤᱧ ᱢᱮᱱ ᱠᱮᱫ ᱞᱮᱠᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱫᱚ ᱱᱚᱣᱟ ᱠᱚᱫᱚ ᱟᱯᱱᱟᱨ ᱛᱮᱜᱮ ᱡᱚᱜᱟᱣ ᱡᱚᱛᱚᱱ ᱦᱩᱭᱩᱜ ᱛᱟᱵᱚᱱᱟ᱾ ᱚᱱᱟ ᱢᱟ ᱢᱮᱱ ᱠᱟᱫᱟ, ᱟᱢᱟᱜ ᱫᱷᱚᱨᱚᱢ ᱞᱟᱹᱜᱤᱫ, ᱟᱢᱟᱜ ᱡᱟᱹᱛᱤ ᱞᱟᱹᱜᱤᱫ, ᱟᱢᱟᱜ ᱚᱲᱟᱜ ᱞᱟᱹᱜᱤᱫ ᱟᱢᱜᱮ ᱧᱮᱞ ᱢᱮ᱾ ᱦᱚᱲ ᱫᱚ ᱵᱟᱭ ᱧᱮᱞᱟ᱾ ᱦᱚᱲ ᱫᱚ ᱵᱟᱭ ᱧᱮᱞᱟ᱾ ᱟᱨ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱚᱣᱟ ᱨᱮ ᱟᱹᱰᱤ ᱥᱟᱸᱜᱮ ᱟᱵᱚᱨᱮᱱ ᱵᱟᱠᱚ ᱜᱚᱲᱚᱜ ᱠᱟᱱᱟ᱾ ᱡᱟᱦᱟᱸᱭ ᱠᱚ ᱡᱩᱫᱤ ᱱᱤᱛᱚᱜ ᱵᱟᱵᱚᱱ ᱵᱩᱡᱽ ᱠᱟᱫᱟ ᱡᱮ ᱟᱵᱚ ᱫᱚ ᱵᱤᱫᱩ ᱪᱟᱸᱫᱟᱱ ᱵᱚᱸᱜᱟ ᱵᱩᱨᱩ ᱠᱟᱱᱟ, ᱥᱚᱨᱚᱥᱚᱛᱤ ᱵᱟᱝ ᱠᱟᱱᱟ, ᱛᱚ ᱩᱱᱠᱩ ᱠᱚᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ ᱡᱮ ᱟᱵᱚ ᱡᱩᱫᱤ ᱵᱟᱵᱚᱱ ᱵᱟᱰᱟᱭ ᱠᱟᱜ, ᱛᱚ ᱟᱵᱚ ᱵᱚᱱ ᱱᱤᱛᱚᱜ ᱥᱳᱥᱟᱞ ᱢᱤᱰᱤᱭᱟ ᱠᱚᱨᱮ ᱟᱹᱰᱤ ᱜᱟᱱ ᱠᱚ ᱞᱟᱹᱭᱮᱫ ᱠᱟᱱ ᱛᱟᱵᱚᱱᱟ ᱡᱮ ᱱᱚᱣᱟ ᱫᱚ ᱟᱵᱚᱣᱟᱜ ᱵᱟᱝ ᱠᱟᱱᱟ, ᱛᱚ ᱱᱚᱣᱟ ᱠᱚ ᱧᱮᱞ ᱠᱟᱛᱮ ᱦᱚᱸ ᱟᱵᱚ ᱴᱷᱮᱱ ᱠᱷᱚᱱ ᱱᱤᱭᱟᱹ ᱜᱮ ᱱᱮᱦᱚᱨ ᱛᱟᱦᱮᱱᱟ, ᱦᱤᱡᱩᱜ ᱠᱟᱱ ᱵᱚᱪᱷᱚᱨ ᱠᱷᱚᱱ ᱵᱟᱝᱵᱚᱱ ᱢᱟᱱᱟᱣ ᱢᱟ᱾ ᱟᱨ ᱦᱮᱸ, ᱮᱱᱛᱮᱫ, ᱱᱚᱣᱟ ᱫᱚ ᱟᱵᱚᱣᱟᱜ ᱢᱟᱱᱟᱣ ᱫᱚᱨᱠᱟᱨ ᱠᱟᱱᱟ, ᱵᱤᱫᱩ ᱪᱟᱸᱫᱟᱱ ᱫᱚ ᱟᱵᱚᱨᱮᱱ ᱠᱟᱱᱟ ᱠᱤᱱ᱾ ᱟᱵᱚᱨᱮᱱ ᱠᱟᱱᱟ ᱠᱤᱱ᱾ ᱦᱳᱭ, ᱛᱚᱵᱮ ᱱᱤᱭᱟᱹ ᱠᱚ ᱢᱮᱱ ᱠᱟᱛᱮ ᱜᱮ ᱟᱵᱮᱱ ᱦᱚᱸ ᱟᱭᱢᱟ ᱟᱭᱢᱟ ᱞᱤᱧ ᱥᱟᱨᱦᱟᱣ ᱵᱮᱱᱟ, ᱟᱹᱰᱤ ᱜᱟᱱ ᱫᱟᱢ ᱫᱟᱢᱟᱱ ᱠᱟᱛᱷᱟ ᱵᱮᱱ ᱞᱟᱹᱭ ᱟᱸᱡᱚᱢᱟᱫ ᱵᱚᱱᱟ᱾ ᱦᱮᱸ᱾ ᱢᱟ ᱮᱱᱠᱷᱟᱱ ᱥᱟᱱᱟᱢ ᱠᱚ ᱡᱚᱦᱟᱨ᱾ ᱦᱮᱸ, ᱢᱟ᱾